ᱫᱩᱞᱟᱹᱲ ᱫᱚᱨᱭᱟ ᱦᱮᱞᱠᱟ, ᱯᱟᱱᱤ ᱰᱩᱯᱩᱠᱤ ᱞᱮᱠᱟ ᱜᱟᱛᱮ ᱞᱟᱝ ᱩᱱᱩᱢ ᱮᱱᱮᱭᱟ᱾ ᱯᱟᱱᱤ ᱰᱩᱯᱩᱠᱤ ᱞᱮᱠᱟ ᱜᱟᱛᱮ ᱞᱟᱝ ᱩᱱᱩᱢ ᱮᱱᱮᱭᱟ᱾ ᱦᱤᱥᱤᱫ ᱦᱤᱥᱤᱫ ᱦᱚᱭᱛᱮ ᱫᱩᱞᱟᱹᱲ ᱫᱚᱨᱭᱟ ᱦᱮᱞᱠᱟ, ᱯᱟᱱᱤ ᱰᱩᱯᱩᱠᱤ ᱞᱮᱠᱟ ᱜᱟᱛᱮ ᱞᱟᱝ ᱩᱱᱩᱢ ᱮᱱᱮᱭᱟ᱾ ᱯᱟᱱᱤ ᱰᱩᱯᱩᱠᱤ ᱞᱮᱠᱟ ᱜᱟᱛᱮ ᱞᱟᱝ ᱩᱱᱩᱢ ᱮᱱᱮᱭᱟ᱾ ᱦᱤᱥᱤᱫ ᱦᱤᱥᱤᱫ ᱦᱚᱭᱛᱮ ᱫᱩᱞᱟᱹᱲ ᱫᱚᱨᱭᱟ ᱦᱮᱞᱠᱟ, ᱦᱤᱥᱤᱫ ᱦᱤᱥᱤᱫ ᱦᱚᱭᱛᱮ ᱫᱩᱞᱟᱹᱲ ᱫᱚᱨᱭᱟ ᱦᱮᱞᱠᱟ, ᱯᱟᱱᱤ ᱰᱩᱯᱩᱠᱤ ᱞᱮᱠᱟ ᱜᱟᱛᱮ ᱞᱟᱝ ᱩᱱᱩᱢ ᱮᱱᱮᱭᱟ᱾ ᱯᱟᱱᱤ ᱰᱩᱯᱩᱠᱤ ᱞᱮᱠᱟ ᱜᱟᱛᱮ ᱞᱟᱝ ᱩᱱᱩᱢ ᱮᱱᱮᱭᱟ᱾ ᱦᱟᱞᱳ, ᱦᱟᱞᱳ᱾ ᱜᱟᱭᱟᱱ ᱡᱟᱦᱟᱸᱭ ᱥᱮᱞᱮᱫ ᱟᱠᱟᱱ ᱫᱚᱞ ᱠᱚᱨᱮ ᱥᱤᱛᱩ ᱥᱩᱛᱨᱮᱛ ᱜᱚᱢᱠᱮ ᱠᱚ ᱴᱷᱮᱱ ᱱᱮᱦᱚᱨ ᱛᱟᱦᱮᱱ ᱠᱟᱱᱟ, ᱜᱤᱨᱟᱹᱵᱟᱹᱥᱤ ᱜᱟᱭᱟᱱ ᱚᱞ ᱠᱷᱟᱛᱲᱟ ᱥᱩᱛᱨᱮᱛ ᱜᱚᱢᱠᱮ, ᱟᱵᱮᱱ ᱠᱚᱢᱤᱴᱤ ᱴᱷᱮᱱ ᱧᱮᱯᱮᱞ ᱠᱟᱛᱮ ᱵᱮᱱ ᱪᱟᱞᱟᱜᱼᱟ᱾ ᱟᱨ ᱠᱷᱟᱥ ᱠᱮ ᱡᱩᱫᱤ ᱜᱟᱭᱟᱱ ᱢᱚᱦᱚᱞ ᱥᱚᱛᱨᱮᱛ ᱜᱚᱢᱠᱮ, ᱟᱵᱮᱱ ᱦᱚᱸ ᱠᱚᱢᱤᱴᱤ ᱴᱷᱮᱱ ᱧᱮᱯᱮᱞ ᱠᱟᱛᱮ ᱵᱮᱱ ᱪᱟᱞᱟᱜᱼᱟ᱾ ᱟᱹᱫᱤᱢ ᱠᱷᱮᱨᱣᱟᱞ ᱨᱚᱥᱤᱠᱟ ᱜᱟᱭᱟᱱ ᱢᱚᱦᱚᱞ, ᱟᱵᱮᱱ ᱦᱚᱸ ᱥᱚᱛᱨᱮᱛ ᱜᱚᱢᱠᱮ ᱠᱚᱢᱤᱴᱤ ᱴᱷᱮᱱ ᱧᱮᱯᱮᱞ ᱠᱟᱛᱮ ᱵᱮᱱ ᱪᱟᱞᱟᱜ ᱠᱟᱱᱟ᱾ ᱞᱤᱴᱟᱹ ᱜᱚᱸᱥᱟᱭ ᱜᱟᱭᱟᱱ ᱢᱚᱦᱚᱞ ᱥᱚᱛᱨᱮᱛ ᱜᱚᱢᱠᱮ, ᱟᱵᱮᱱ ᱦᱚᱸ ᱠᱚᱢᱤᱴᱤ ᱴᱷᱮᱱ ᱧᱮᱯᱮᱞ ᱠᱟᱛᱮ ᱵᱮᱱ ᱪᱟᱞᱟᱜ ᱠᱟᱱᱟ᱾ ᱮᱱᱟᱱ ᱠᱷᱚᱱ ᱞᱤᱧ ᱦᱚᱦᱚ ᱟᱵᱮᱱ ᱠᱟᱱᱟ, ᱮᱠᱷᱚᱱᱳ ᱠᱚᱢᱤᱴᱤ ᱴᱷᱮᱱ ᱧᱮᱯᱮᱞ ᱠᱟᱛᱮ ᱟᱹᱣᱨᱤ ᱵᱮᱱ ᱪᱟᱞᱟᱜᱼᱟ᱾ ᱚᱱᱟ ᱦᱚᱛᱮᱡ ᱛᱮᱞᱤᱧ ᱵᱟᱨ ᱵᱟᱨ ᱟᱵᱮᱱ ᱞᱤᱧ ᱛᱚᱞᱟᱥᱮᱫ ᱵᱮᱱᱟ, ᱠᱚᱢᱤᱴᱤ ᱴᱷᱮᱱ ᱧᱮᱯᱮᱞ ᱠᱟᱛᱮ ᱵᱮᱱ ᱪᱟᱞᱟᱜᱼᱟ᱾ ᱦᱤᱥᱤᱫ ᱦᱚᱭᱛᱮ ᱫᱩᱞᱟᱹᱲ ᱫᱚᱨᱭᱟ ᱞᱮᱠᱟ, ᱯᱟᱱᱤ ᱰᱩᱵᱩᱠᱤ ᱞᱮᱠᱟ ᱜᱟᱛᱮ ᱞᱟᱝ ᱩᱱᱩᱢ᱾ ᱦᱮᱞᱳ᱾ ᱥᱚᱢᱟᱭ ᱦᱟᱸᱥᱫᱟ, ᱟᱢ ᱮᱱᱟᱱ ᱠᱷᱚᱱ ᱦᱚᱦᱚᱣᱟᱢ ᱠᱟᱱᱟ, ᱠᱚᱢᱤᱴᱤ ᱚᱯᱷᱤᱥ ᱛᱮ ᱮᱠᱷᱚᱱᱳ ᱟᱹᱣᱨᱤᱢ ᱦᱤᱡᱩᱜᱼᱟ᱾ ᱟᱨ ᱜᱮᱨᱮᱡᱽ ᱨᱮᱱ ᱠᱟᱹᱢᱤᱭᱟᱹ ᱠᱚᱲᱟ ᱠᱚ ᱚᱡᱚᱭ ᱦᱟᱸᱥᱫᱟ, ᱵᱤᱥᱥᱚᱯᱚᱛᱤ ᱢᱩᱨᱢᱩ, ᱥᱚᱫᱟᱱᱚᱱᱫᱚ ᱥᱚᱨᱮᱱ, ᱥᱤᱛᱚᱞ ᱦᱟᱸᱥᱫᱟ, ᱥᱟᱹᱜᱩᱱ ᱦᱟᱸᱥᱫᱟ, ᱯᱷᱟᱹᱜᱩᱱ ᱦᱟᱸᱥᱫᱟ, ᱨᱟᱠᱮᱥ ᱦᱟᱸᱥᱫᱟ, ᱢᱚᱦᱟᱛᱢᱟ ᱦᱟᱸᱥᱫᱟ, ᱨᱩᱯᱱᱟᱛᱷ ᱦᱟᱸᱥᱫᱟ, ᱛᱟᱨᱟᱥ ᱦᱟᱸᱥᱫᱟ, ᱥᱤᱫᱟᱹᱢ ᱦᱟᱸᱥᱫᱟ, ᱯᱤᱱᱴᱩ ᱦᱟᱸᱥᱫᱟ, ᱠᱩᱥᱚᱞ ᱴᱩᱰᱩ, ᱦᱮᱢᱟᱞ ᱴᱩᱰᱩ, ᱫᱩᱞᱟᱞ ᱠᱤᱥᱠᱩ, ᱡᱚᱱᱚᱛ ᱠᱤᱥᱠᱩ, ᱡᱤᱭᱟᱹᱲ ᱠᱤᱥᱠᱩ, ᱵᱤᱨᱢᱟᱱ ᱢᱟᱱᱰᱤ, ᱥᱚᱨᱢᱟᱱ ᱢᱟᱱᱰᱤ, ᱯᱚᱵᱚᱱ ᱵᱟᱥᱠᱮ, ᱚᱨᱩᱱ ᱥᱚᱨᱮᱱ, ᱛᱚᱨᱩᱱ ᱥᱚᱨᱮᱱ, ᱠᱚᱞᱮᱥᱚᱨ ᱦᱟᱸᱥᱫᱟ᱾ ᱟᱯᱮ ᱡᱟᱦᱟᱸ ᱨᱮᱜᱮ ᱢᱮᱱᱟᱜ ᱯᱮ, ᱟᱯᱮ ᱡᱟᱦᱟᱸ ᱠᱟᱹᱢᱤ ᱜᱮᱨᱮᱡᱽ ᱛᱮᱯᱮ ᱪᱟᱞᱟᱜ ᱠᱟᱱᱟ᱾ ᱥᱟᱱᱟᱢ ᱜᱩᱡᱩᱜ ᱨᱮᱦᱚᱸ ᱱᱚᱣᱟ ᱫᱩᱞᱟᱹᱲ ᱵᱟᱞᱟᱝ ᱛᱚᱯᱟᱜ, ᱥᱟᱱᱟᱢ ᱜᱩᱡᱩᱜ ᱨᱮᱦᱚᱸ᱾ ᱦᱚᱭ ᱛᱮ ᱫᱩᱞᱟᱹᱲ ᱫᱚᱨᱭᱟ ᱞᱮᱠᱟ, ᱦᱤᱥᱤᱫ ᱦᱤᱥᱤᱫ ᱦᱚᱭ ᱛᱮ ᱫᱩᱞᱟᱹᱲ ᱫᱚᱨᱭᱟ ᱞᱮᱠᱟ, ᱯᱟᱱᱤ ᱰᱩᱵᱩᱠᱤ ᱞᱮᱠᱟ ᱜᱟᱛᱮ ᱞᱟᱝ ᱩᱱᱩᱢ ᱮᱱᱮᱡᱟ᱾ ᱯᱟᱱᱤ ᱰᱩᱵᱩᱠᱤ ᱞᱮᱠᱟ ᱜᱟᱛᱮ ᱞᱟᱝ ᱩᱱᱩᱢ ᱮᱱᱮᱡᱟ᱾ ᱦᱤᱥᱤᱫ ᱦᱤᱥᱤᱫ ᱦᱚᱭ ᱛᱮ ᱫᱩᱞᱟᱹᱲ ᱫᱚᱨᱭᱟ ᱞᱮᱠᱟ, ᱯᱟᱱᱤ ᱰᱩᱵᱩᱠᱤ ᱞᱮᱠᱟ ᱜᱟᱛᱮ ᱞᱟᱝ ᱩᱱᱩᱢ ᱮᱱᱮᱡᱟ᱾ ᱯᱟᱱᱤ ᱰᱩᱵᱩᱠᱤ ᱞᱮᱠᱟ ᱜᱟᱛᱮ ᱞᱟᱝ ᱩᱱᱩᱢ ᱮᱱᱮᱡᱟ᱾ ᱯᱟᱱᱤ ᱰᱩᱵᱩᱠᱤ ᱞᱮᱠᱟ ᱜᱟᱛᱮ ᱞᱟᱝ ᱩᱱᱩᱢ ᱦᱮᱞᱳ᱾ ᱮᱱᱮᱡᱟ᱾ ᱵᱤᱫᱩ ᱪᱟᱸᱫᱟᱱ ᱩᱭᱦᱟᱹᱨ ᱜᱟᱶᱛᱟ ᱰᱩᱰᱩᱨᱰᱤ, ᱟᱵᱮᱱ ᱦᱚᱸ ᱟᱵᱮᱱ ᱨᱮᱱ ᱴᱤᱢ ᱟᱛᱮᱫ ᱱᱤᱛᱚᱜ ᱥᱟᱹᱛ ᱠᱟᱛᱮ ᱜᱨᱤᱱ ᱨᱩᱢ ᱨᱮ ᱥᱮᱴᱮᱨᱚᱜ ᱤᱧ ᱱᱮᱦᱚᱨ ᱟᱵᱚᱱ ᱠᱟᱱᱟ᱾ ᱦᱮᱞᱳ᱾ ᱟᱯᱮ ᱪᱷᱟᱴᱠᱟ ᱡᱚᱡᱚ ᱫᱟᱨᱮ, ᱡᱚᱡᱚ ᱡᱚᱭᱮᱱ ᱰᱟᱹᱨ ᱞᱟᱯᱷᱟᱝ ᱨᱮ᱾ ᱟᱯᱮ ᱪᱷᱟᱴᱠᱟ ᱡᱚᱡᱚ ᱫᱟᱨᱮ, ᱡᱚᱡᱚ ᱡᱚᱭᱮᱱ ᱰᱟᱹᱨ ᱞᱟᱯᱷᱟᱝ ᱨᱮ᱾ ᱡᱚᱡᱚ ᱡᱚᱡᱚ ᱨᱮᱦᱚᱸ ᱯᱮᱲᱟ ᱢᱟᱹᱭ ᱡᱚᱢ ᱫᱚ ᱥᱤᱵᱤᱞ ᱜᱮ᱾ ᱡᱚᱡᱚ ᱡᱚᱡᱚ ᱨᱮᱦᱚᱸ ᱯᱮᱲᱟ ᱢᱟᱹᱭ ᱡᱚᱢ ᱫᱚ ᱥᱤᱵᱤᱞ ᱜᱮ᱾ ᱟᱯᱮ ᱪᱷᱟᱴᱠᱟ ᱡᱚᱡᱚ ᱫᱟᱨᱮ, ᱡᱚᱡᱚ ᱡᱚᱭᱮᱱ ᱰᱟᱹᱨ ᱞᱟᱯᱷᱟᱝ ᱨᱮ᱾ ᱟᱯᱮ ᱪᱷᱟᱴᱠᱟ ᱡᱚᱡᱚ ᱫᱟᱨᱮ ᱨᱮ, ᱡᱚᱡᱚ ᱡᱚᱭᱮᱱ ᱰᱟᱹᱨ ᱞᱟᱯᱷᱟᱝ ᱨᱮ᱾ ᱡᱚᱡᱚ ᱡᱚᱡᱚ ᱨᱮᱦᱚᱸ ᱯᱮᱲᱟ ᱢᱟᱹᱭ ᱡᱚᱢ ᱫᱚ ᱥᱤᱵᱤᱞ ᱜᱮ᱾ ᱡᱚᱡᱚ ᱡᱚᱡᱚ ᱨᱮᱦᱚᱸ ᱯᱮᱲᱟ ᱢᱟᱹᱭ ᱡᱚᱢ ᱫᱚ ᱥᱤᱵᱤᱞ ᱜᱮ᱾ ᱠᱚᱭ ᱛᱮᱦᱚᱸ ᱵᱟᱯᱮ ᱮᱢᱚᱜ, ᱛᱤᱭᱳᱜ ᱨᱮᱦᱚᱸ ᱫᱚᱢᱮ ᱯᱮ ᱮᱜᱮᱨ᱾ ᱠᱚᱭ ᱛᱮᱦᱚᱸ ᱵᱟᱯᱮ ᱮᱢᱚᱜ, ᱛᱤᱭᱳᱜ ᱨᱮᱦᱚᱸ ᱫᱚᱢᱮ ᱯᱮ ᱮᱜᱮᱨ᱾ ᱩᱠᱩ ᱩᱠᱩ ᱛᱤᱧ ᱵᱟᱠᱚ ᱛᱤᱭᱳᱜ, ᱪᱚᱯᱚᱡ ᱪᱚᱯᱚᱡ ᱤᱧ ᱡᱚᱢ᱾ ᱩᱠᱩ ᱩᱠᱩ ᱛᱤᱧ ᱵᱟᱠᱚ ᱛᱤᱭᱳᱜ, ᱪᱚᱯᱚᱡ ᱪᱚᱯᱚᱡ ᱤᱧ ᱡᱚᱢ᱾ ᱴᱟᱴᱠᱟ ᱡᱚᱡᱚ ᱫᱟᱨᱮ᱾ ᱡᱚᱡᱚ ᱡᱚᱭᱮᱱ ᱰᱟᱹᱨ ᱞᱟᱯᱟᱝ ᱨᱮ᱾ ᱡᱚᱡᱚ ᱡᱚᱡᱚ ᱨᱮᱦᱚᱸ ᱯᱮᱲᱟ ᱢᱟᱹᱭ ᱡᱚᱢ ᱫᱚ ᱥᱤᱵᱤᱞ ᱜᱮ᱾ ᱡᱚᱡᱚ ᱡᱚᱡᱚ ᱨᱮᱦᱚᱸ ᱯᱮᱲᱟ ᱢᱟᱹᱭ ᱡᱚᱢ ᱫᱚ ᱥᱤᱵᱤᱞ ᱜᱮ᱾ ᱦᱮᱞᱳ, ᱦᱮᱞᱳ᱾ ᱡᱟᱦᱟᱸᱭ ᱡᱟᱦᱟᱸᱭ ᱠᱚ ᱯᱟᱛᱟ ᱧᱮᱧᱮᱞ ᱠᱚ ᱥᱮ ᱟᱨ ᱵᱟᱹᱠᱤ ᱠᱚᱦᱚᱸ ᱯᱟᱛᱟ ᱴᱟᱺᱰᱤ ᱵᱷᱤᱛᱤᱨ ᱨᱮ ᱜᱟᱹᱰᱤ ᱯᱮ ᱫᱚᱦᱚ ᱟᱠᱟᱫ ᱛᱟᱵᱚᱱᱟ, ᱩᱱᱠᱩ ᱫᱚ ᱯᱟᱛᱟ ᱴᱟᱺᱰᱤ ᱮᱨᱤᱭᱟ ᱠᱷᱚᱱ ᱫᱚ ᱵᱟᱦᱨᱮ ᱩᱰᱩᱠ ᱛᱟᱵᱚᱱ ᱯᱮ᱾ ᱟᱞᱮ ᱠᱚᱢᱤᱴᱤ ᱥᱮᱱ ᱠᱷᱚᱱᱟᱜ ᱱᱮᱦᱚᱨ, ᱡᱟᱦᱟᱸ ᱯᱟᱛᱟ ᱴᱟᱺᱰᱤ ᱵᱷᱤᱛᱤᱨ ᱨᱮ ᱡᱟᱦᱟᱸ ᱜᱟᱹᱰᱤ ᱠᱚᱯᱮ ᱫᱚᱦᱚ ᱟᱠᱟᱫ ᱛᱟᱵᱚᱱᱟ, ᱚᱱᱟ ᱫᱚ ᱵᱟᱦᱨᱮ ᱥᱮᱱ ᱩᱰᱩᱠ ᱛᱟᱵᱚᱱ ᱯᱮ, ᱥᱮ ᱟᱞᱮᱭᱟᱜ ᱜᱮᱨᱮᱡᱽ ᱨᱮᱱᱟᱜ ᱵᱮᱵᱚᱥᱛᱷᱟ ᱦᱮᱱᱟᱜᱼᱟ, ᱜᱮᱨᱮᱡᱽ ᱨᱮ ᱫᱚᱦᱚᱭ ᱛᱟᱵᱚᱱ ᱯᱮ᱾ ᱛᱤᱭᱳᱜ ᱛᱮ ᱦᱚᱸ ᱫᱚᱢᱮ ᱯᱮ ᱮᱜᱮᱨ᱾ ᱩᱠᱩ ᱩᱠᱩ ᱛᱤᱧ ᱵᱟᱠᱚ ᱛᱤᱭᱳᱜ ᱪᱚᱯᱚ ᱪᱚᱯᱚ ᱡᱚᱢ᱾ ᱩᱠᱩ ᱩᱠᱩ ᱛᱤᱧ ᱵᱟᱠᱚ ᱛᱤᱭᱳᱜ ᱪᱚᱯᱚ ᱪᱚᱯᱚ ᱡᱚᱢ᱾ ᱩᱠᱩ ᱩᱠᱩ ᱛᱤᱧ ᱵᱟᱠᱚ ᱛᱤᱭᱳᱜ᱾ ᱦᱮᱞᱳ᱾ ᱪᱚᱯᱚ᱾ ᱜᱤᱨᱟᱹᱵᱟᱹᱥᱤ ᱜᱟᱭᱟᱱ ᱢᱚᱦᱚᱞ ᱠᱷᱟᱛᱲᱟ ᱵᱟᱸᱠᱩᱲᱟ ᱨᱮᱱ ᱥᱩᱛᱨᱮᱛ ᱜᱚᱢᱠᱮ, ᱟᱪᱪᱷᱟ᱾ ᱟᱹᱵᱤᱱ ᱡᱩᱫᱤ ᱥᱮᱴᱮᱨ ᱵᱤᱱ ᱛᱟᱦᱮᱱᱟ, ᱠᱚᱢᱤᱴᱤ ᱥᱟᱞᱟᱜ ᱧᱮᱯᱮᱞ ᱠᱟᱛᱮ ᱵᱤᱱ ᱪᱟᱞᱟᱜᱼᱟ᱾ ᱟᱫᱚ ᱮᱱᱟᱱ ᱠᱷᱚᱱᱟᱜ ᱠᱷᱟᱹᱞᱤ ᱥᱮᱨᱮᱧ ᱜᱮᱵᱚᱱ ᱟᱸᱡᱚᱢ ᱠᱮᱫᱟ ᱟᱨ ᱥᱮᱨᱮᱧ ᱜᱮᱵᱚᱱ ᱧᱮᱞ ᱠᱮᱫᱟ᱾ ᱤᱱᱟᱹ ᱛᱟᱭᱚᱢ ᱚᱱᱟ ᱫᱚ ᱥᱟᱨᱟᱫᱤᱱ ᱫᱚ ᱵᱮᱥ ᱫᱚ ᱵᱟᱝ ᱵᱩᱡᱩᱜ ᱠᱟᱱᱟ, ᱛᱟᱭ ᱛᱚ? ᱵᱟᱥᱠᱮ ᱡᱚᱨᱤ ᱜᱟᱭᱟᱱ ᱢᱚᱦᱚᱞ ᱨᱮᱱ ᱥᱩᱛᱨᱮᱛ ᱜᱚᱢᱠᱮ, ᱟᱵᱮᱱ ᱦᱚᱸ ᱡᱩᱫᱤ ᱥᱮᱴᱮᱨ ᱵᱮᱱ ᱛᱟᱦᱮᱱᱟ, ᱠᱚᱢᱤᱴᱤ ᱥᱟᱞᱟᱜ ᱧᱮᱯᱮᱞ ᱠᱟᱛᱮ ᱵᱮᱱ ᱪᱟᱞᱟᱜᱼᱟ᱾ ᱟᱹᱫᱤᱢ ᱠᱷᱮᱨᱣᱟᱞ ᱨᱩᱥᱤᱠᱟ ᱜᱟᱭᱟᱱ ᱢᱚᱦᱚᱞ ᱨᱮᱱ ᱥᱩᱛᱨᱮᱛ ᱜᱚᱢᱠᱮ, ᱟᱵᱮᱱ ᱦᱚᱸ ᱡᱩᱫᱤ ᱥᱮᱴᱮᱨ ᱵᱮᱱ ᱛᱟᱦᱮᱱᱟ, ᱠᱚᱢᱤᱴᱤ ᱥᱟᱶ ᱧᱮᱯᱮᱞ ᱠᱟᱛᱮ ᱵᱮᱱ ᱪᱟᱞᱟᱜᱼᱟ᱾ ᱞᱤᱴᱟᱹ ᱜᱚᱸᱥᱟᱭ ᱜᱟᱭᱟᱱ ᱜᱟᱲ ᱠᱷᱟᱛᱲᱟ ᱵᱟᱸᱠᱩᱲᱟ, ᱟᱵᱮᱱ ᱦᱚᱸ ᱡᱩᱫᱤ ᱥᱮᱴᱮᱨ ᱵᱮᱱ ᱛᱟᱦᱮᱱᱟ, ᱠᱚᱢᱤᱴᱤ ᱥᱟᱞᱟᱜ ᱧᱮᱯᱮᱞ ᱠᱟᱛᱮ ᱵᱮᱱ ᱪᱟᱞᱟᱜᱼᱟ᱾ ᱦᱮᱞᱳ᱾